ᱞᱮᱴᱮᱥᱴ ᱟᱯᱰᱮᱴ, 6 JPSC ᱢᱮᱱᱥ ᱵᱤᱱᱤᱰ ᱨᱮᱱᱟᱝ ᱥᱤᱞᱮᱵᱟᱥ ᱵᱚᱫᱚᱞ ᱫᱟᱲᱮᱭᱟᱜᱼᱟ, ᱥᱟᱵᱡᱮᱠᱴᱤᱵᱷ ᱴᱩ ᱚᱵᱡᱮᱠᱴᱤᱵᱷ ᱯᱮᱴᱟᱨᱱ᱾ ᱥᱟᱱᱟᱢ ᱠᱷᱮᱨᱣᱟᱲ ᱦᱚᱯᱚᱱ ᱟᱨ ᱥᱟᱱᱟᱢ ᱫᱤᱥᱚᱢ ᱯᱮᱲᱟ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱥᱟᱹᱜᱩᱱ ᱡᱚᱦᱟᱨ᱾ ᱟᱨ ᱱᱚᱣᱟ ᱥᱟᱱᱛᱷᱟᱞᱤ ᱭᱩᱴᱩᱵᱽ ᱪᱮᱱᱮᱞ ᱥᱟᱱᱛᱷᱟᱞ ᱭᱩᱴᱩᱵᱽ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱠᱚ ᱥᱟᱢᱟᱝ ᱨᱮ JPSC ᱵᱤᱱᱤᱰ ᱵᱟᱵᱚᱫ ᱵᱟᱨᱮᱛᱮ ᱟᱹᱰᱤ ᱢᱟᱨᱟᱝ ᱠᱷᱚᱵᱚᱨ ᱞᱤᱧ ᱞᱟᱹᱭ ᱥᱚᱫᱚᱨᱮᱜᱼᱟ᱾ ᱟᱨ ᱠᱷᱚᱵᱚᱨ ᱫᱚ ᱱᱚᱣᱟ ᱦᱩᱭᱩᱜ ᱠᱟᱱᱟ ᱡᱮ ᱡᱷᱟᱲᱠᱷᱚᱸᱰ ᱥᱚᱨᱠᱟᱨ JPSC ᱡᱟᱦᱟᱸ ᱵᱤᱱᱤᱰ ᱦᱩᱭ ᱨᱮᱱᱟᱜ ᱛᱟᱦᱮᱸ ᱞᱮᱱᱟ ᱢᱮᱱᱥ, ᱚᱱᱟ ᱱᱤᱛᱚᱜ ᱫᱷᱟᱹᱵᱤᱡ ᱚᱱᱟ ᱨᱮᱱᱟᱜ ᱨᱩᱴᱤᱱ ᱦᱚᱸ ᱵᱟᱝ ᱚᱰᱚᱠ ᱟᱠᱟᱱᱟ᱾ ᱟᱫᱚ ᱠᱷᱚᱵᱚᱨ ᱱᱚᱝᱠᱟ ᱟᱸᱡᱚᱢᱚᱜ ᱠᱟᱱᱟ ᱱᱤᱭᱩᱡᱽ ᱣᱮᱵᱥᱟᱭᱤᱴ ᱱᱤᱭᱩᱡᱽ ᱵᱮᱝᱠ ᱯᱟᱦᱴᱟ ᱥᱮᱫ ᱠᱷᱚᱱ ᱡᱮ ᱱᱤᱛᱚᱜ ᱢᱮᱱᱥ ᱨᱮᱱᱟᱜ ᱦᱚᱸ ᱥᱤᱞᱮᱵᱟᱥ ᱵᱚᱫᱚᱞ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱱᱤᱛᱚᱜ ᱫᱷᱟᱹᱵᱤᱡ ᱱᱚᱣᱟ ᱨᱩᱴᱤᱱ ᱦᱚᱸ ᱚᱰᱚᱠ ᱨᱮ ᱞᱮᱴ ᱦᱩᱭᱩᱜ ᱠᱟᱱᱟ᱾ ᱟᱨ ᱚᱱᱟ ᱠᱷᱟᱹᱛᱤᱨ ᱛᱮ ᱱᱤᱛᱚᱜ ᱫᱷᱟᱹᱵᱤᱡ ᱡᱟᱦᱟᱸᱭ ᱵᱤᱱᱤᱰ ᱮᱢ ᱵᱟᱠᱷᱨᱟ ᱥᱴᱩᱰᱮᱱᱴ ᱠᱚ ᱛᱟᱺᱜᱤᱭᱮᱫᱼᱟ ᱡᱮ ᱨᱩᱴᱤᱱ ᱚᱰᱚᱠᱚᱜᱼᱟ ᱟᱨ ᱵᱚᱱ ᱛᱮᱭᱟᱨᱤᱭᱟ, ᱚᱱᱟ ᱠᱷᱟᱹᱛᱤᱨ ᱱᱤᱛᱚᱜ ᱫᱷᱟᱹᱵᱤᱡ ᱛᱮ ᱨᱩᱴᱤᱱ ᱦᱟᱸᱜ ᱵᱟᱭ ᱚᱰᱚᱠᱚᱜ ᱠᱟᱱᱟ᱾ ᱱᱤᱛᱚᱜ ᱫᱚ ᱠᱷᱟᱹᱞᱤ PT ᱨᱮᱱᱟᱜ ᱨᱮᱡᱟᱞᱴ ᱜᱮ ᱚᱰᱚᱠ ᱟᱠᱟᱱᱟ᱾ ᱡᱟᱦᱟᱸ ᱞᱮᱠᱟ ᱱᱤᱛ ᱵᱚᱱ ᱱᱚᱰᱮ ᱧᱮᱞ ᱫᱟᱲᱮᱭᱟᱜ ᱠᱟᱱᱟ, JPSC के सिलेबस में बड़े बदलाव की तैयारी, ᱢᱟᱱᱮ ᱱᱤᱛᱚᱜ ᱡᱟᱦᱟᱸ ᱢᱮᱱᱥ ᱮᱠᱡᱟᱢ ᱦᱩᱭᱩᱜᱼᱟ, ᱚᱱᱟ ᱨᱮᱱᱟᱜ ᱯᱮᱴᱟᱨᱱ ᱪᱮᱧᱡᱽ ᱫᱟᱲᱮᱭᱟᱜᱼᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱛᱮᱵᱚᱱ ᱧᱮᱞ ᱧᱟᱢᱮᱜᱼᱟ ᱡᱮ पहले मेंस से ऑप्शनल हटा, CSAT रद्द हुआ और फिलहाल मेंस में जनरल नॉलेज का पेपर। ᱯᱮ ᱨᱚᱠᱚᱢ ᱪᱮᱧᱡᱮᱥ ᱱᱤᱛᱚᱜ ᱫᱷᱟᱹᱵᱤᱡ ᱦᱩᱭ ᱟᱠᱟᱱᱟ JPSC ᱨᱮᱱᱟᱜ ᱮᱠᱡᱟᱢ ᱨᱮ᱾ 18 ᱥᱟᱞ ᱦᱩᱭᱮᱱ ᱨᱮᱦᱚᱸ ᱱᱤᱛᱚᱜ ᱫᱷᱟᱹᱵᱤᱡ ᱛᱮ ᱢᱚᱬᱮ ᱜᱚᱴᱮᱡ JPSC exam ᱜᱮ ᱦᱩᱭ ᱟᱠᱟᱱᱟ᱾ ᱟᱨ ᱱᱤᱛᱚᱜ ᱪᱷᱟᱴᱴᱟ ᱨᱮᱱᱟᱜ PT ᱨᱮᱱᱟᱜ ᱨᱮᱡᱟᱞᱴ ᱚᱰᱚᱠ ᱟᱠᱟᱱᱟ, ᱢᱮᱱᱠᱷᱟᱱ ᱢᱮᱱᱥ ᱨᱮᱱᱟᱜ ᱱᱤᱛᱚᱜ ᱫᱷᱟᱹᱵᱤᱡ ᱠᱳᱱᱳ ᱠᱷᱚᱵᱚᱨ ᱜᱮ ᱟᱯᱰᱮᱴ ᱵᱟᱭ ᱦᱤᱡᱩᱜ ᱠᱟᱱᱟ᱾ ᱟᱫᱚ ᱨᱩᱴᱤᱱ ᱢᱟ ᱨᱮᱱᱟᱜ ᱟᱯᱰᱮᱴ ᱢᱟ ᱵᱟᱭ ᱧᱟᱢᱚᱜ ᱠᱟᱱᱟ, ᱢᱮᱱᱠᱷᱟᱱ ᱱᱤᱛᱚᱜ ᱢᱤᱫᱴᱮᱱ ᱠᱷᱚᱵᱚᱨ ᱦᱮᱡ ᱟᱠᱟᱱᱟ ᱡᱮ ᱱᱤᱛᱚᱜ ᱢᱮᱱᱥ ᱨᱮᱱᱟᱜ ᱦᱚᱸ ᱯᱮᱴᱟᱨᱱ ᱪᱮᱧᱡᱚᱜᱼᱟ᱾ ᱟᱫᱚ ᱱᱚᱣᱟ ᱚᱠᱟ ᱞᱮᱠᱟᱱ ᱯᱮᱴᱟᱨᱱ ᱪᱮᱧᱡᱚᱜᱼᱟ, ᱱᱚᱣᱟ ᱪᱚᱞᱚ ᱢᱟᱲᱟᱝ ᱥᱮᱫ ᱵᱚᱱ ᱵᱟᱲᱟᱭ ᱧᱟᱢᱮᱜᱼᱟ᱾ ᱟᱨ ᱠᱷᱚᱵᱚᱨ ᱦᱤᱥᱟᱹᱵ ᱛᱮᱵᱚᱱ ᱵᱟᱲᱟᱭ ᱧᱟᱢᱮᱜᱼᱟ ᱡᱮ ᱢᱮᱱᱥ ᱨᱮᱱᱟᱜ ᱮᱠᱡᱟᱢ ᱫᱚ ᱥᱟᱵᱡᱮᱠᱴᱤᱵᱷ ᱠᱟᱱᱟ, ᱡᱟᱦᱟᱸ ᱨᱮ ᱡᱮᱱᱟᱨᱮᱞ ᱯᱮᱯᱟᱨ ᱨᱮᱱᱟᱜ ᱪᱷᱚᱴᱤ ᱯᱮᱯᱟᱨ ᱢᱮᱱᱟᱜᱼᱟ᱾ ᱟᱫᱚ ᱠᱷᱚᱵᱚᱨ ᱱᱤᱛᱚᱜ ᱟᱸᱡᱚᱢᱚᱜ ᱠᱟᱱᱟ ᱡᱮ ᱱᱤᱛᱚᱜ ᱚᱱᱟ ᱡᱮᱱᱟᱨᱮᱞ ᱯᱮᱯᱟᱨ, GS paper ᱪᱷᱚᱴᱤ ᱡᱟᱭᱜᱟ ᱨᱮ ᱯᱮᱯᱟᱨ ᱥᱟᱵᱡᱮᱠᱴᱤᱵᱷ ᱵᱟᱝ ᱦᱩᱭ ᱠᱟᱛᱮ ᱚᱵᱡᱮᱠᱴᱤᱵᱷ ᱦᱩᱭᱩᱜᱼᱟ᱾ ᱟᱨ ᱚᱵᱡᱮᱠᱴᱤᱵᱷ ᱢᱚᱛᱞᱚᱵ ᱟᱹᱵᱤᱱ ᱪᱟᱨ ᱚᱯᱥᱚᱱᱟᱞ ᱛᱟᱦᱮᱱᱟ ᱟᱨ ᱟᱹᱵᱤᱱ ᱚᱱᱟᱨᱮ ᱮᱱᱥᱟᱨ ᱵᱤᱱ ᱮᱢ ᱫᱟᱲᱮᱭᱟᱜᱼᱟ, ᱢᱟᱱᱮ ᱚᱞ ᱫᱚ ᱵᱟᱭ ᱦᱩᱭᱩᱜᱼᱟ, ᱴᱤᱠ ᱢᱟᱨ ᱦᱩᱭᱩᱜᱼᱟ᱾ ᱟᱨ ᱠᱷᱚᱵᱚᱨ ᱛᱮ ᱵᱟᱲᱟᱭᱚᱜ ᱠᱟᱱᱟ ᱡᱮ ᱱᱤᱛᱚᱜ ᱫᱷᱟᱹᱵᱤᱡ ᱛᱮ ᱪᱷᱚᱛᱛᱤᱥᱜᱚᱲ, ᱩᱛᱛᱚᱨ ᱯᱨᱚᱫᱮᱥ, MP ᱠᱚᱨᱮ ᱫᱚ ᱥᱟᱵᱡᱮᱠᱴᱤᱵᱷ ᱡᱟᱭᱜᱟ ᱨᱮ ᱚᱵᱡᱮᱠᱴᱤᱵᱷ ᱜᱮ ᱦᱩᱭᱩᱜᱼᱟ, ᱟᱨ ᱚᱱᱟ ᱯᱮᱴᱟᱨᱱ ᱜᱮ ᱡᱷᱟᱲᱠᱷᱚᱸᱰ ᱨᱮᱦᱚᱸ ᱞᱟᱹᱜᱩᱜᱼᱟ᱾ ᱠᱷᱚᱵᱚᱨ ᱫᱚ ᱵᱟᱭ ᱵᱟᱹᱲᱤᱡᱟ, ᱱᱟᱯᱟᱭ ᱜᱮᱭᱟ᱾ ᱟᱫᱚ ᱡᱟᱦᱟᱸᱭ ᱠᱚ ᱚᱞ ᱨᱮᱱᱟᱜ ᱠᱚ ᱯᱨᱮᱠᱴᱤᱥᱮᱫ ᱛᱟᱦᱮᱱᱟ, ᱟᱫᱚ ᱱᱤᱛᱚᱜ ᱠᱟᱹᱡ ᱭᱟᱫ ᱦᱩᱭᱩᱜᱼᱟ, ᱪᱮᱫᱟᱜ ᱥᱮ ᱵᱮᱱᱟᱣ ᱠᱟᱛᱮ ᱚᱞ ᱠᱷᱚᱱ ᱱᱤᱛᱚᱜ ᱫᱚ ᱟᱨᱦᱚᱸ ᱵᱮᱥᱴᱷᱤᱠ ᱛᱮᱭᱟᱨᱤ ᱦᱩᱭᱩᱜᱼᱟ, ᱛᱚᱵᱮ ᱡᱟᱹᱱᱤᱡ ᱜᱮ ᱱᱚᱣᱟ ᱚᱵᱡᱮᱠᱴᱤᱵᱷ ᱯᱮᱯᱟᱨ ᱦᱚᱸ ᱠᱞᱤᱭᱟᱨ ᱜᱟᱱᱚᱜᱼᱟ᱾ JPSC ᱨᱮ ᱢᱮᱱᱥ ᱮᱠᱡᱟᱢ ᱨᱮ ᱱᱤᱛᱚᱜ ᱫᱷᱟᱹᱵᱤᱡ ᱛᱮ ᱯᱮᱭᱟ ᱵᱚᱫᱞᱟᱣ ᱦᱩᱭ ᱩᱛᱟᱹᱨ ᱟᱠᱟᱱᱟ ᱟᱨ ᱪੌᱛᱷᱟ ᱵᱟᱨ ᱨᱮ ᱱᱚᱣᱟ ᱨᱮᱱᱟᱜ ᱯᱮᱴᱟᱨᱱ ᱦᱚᱸ ᱵᱚᱫᱚᱞᱚᱜ ᱞᱟᱹᱜᱤᱫ, ᱥᱟᱵᱡᱮᱠᱴᱤᱵᱷ ᱡᱟᱭᱜᱟ ᱨᱮ ᱚᱵᱡᱮᱠᱴᱤᱵᱷ ᱦᱩᱭ ᱫᱟᱲᱮᱭᱟᱜᱼᱟ᱾ ᱟᱨ ᱱᱚᱣᱟ ᱫᱚ ᱪᱷᱟᱴᱴᱤ JPSC ᱠᱷᱚᱱ ᱜᱮ ᱞᱟᱹᱜᱩᱜᱼᱟ ᱱᱟᱦᱟᱜ᱾ ᱟᱨ ᱚᱱᱟ ᱞᱟᱹᱜᱤᱫ JPSC ᱠᱟᱨᱢᱤᱠ ᱵᱤᱵᱷᱟᱜᱽ ᱠᱮ ᱯᱨᱚᱛᱟᱪᱟᱨ ᱟᱠᱟᱫᱮᱭᱟ ᱡᱮ ᱱᱚᱣᱟ ᱯᱨᱚᱥᱛᱟᱵ ᱠᱮᱵᱤᱱᱮᱴ ᱨᱮᱦᱚᱸ ᱫᱚᱦᱚ ᱞᱟᱜ ᱠᱚ ᱡᱮ ᱱᱚᱣᱟ ᱡᱤᱱᱤᱥ ᱞᱟᱹᱜᱩᱜ ᱢᱟ᱾ ᱱᱚᱣᱟ ᱵᱟᱵᱚᱛ ᱤᱫᱤ ᱠᱟᱛᱮ ᱫᱚ ᱠᱷᱚᱵᱚᱨ ᱱᱚᱣᱟ ᱟᱸᱡᱚᱢᱚᱜ ᱠᱟᱱᱟ ᱡᱮ JPSC exam ᱡᱩᱫᱤ ᱢᱮᱱᱥ ᱦᱩᱭ ᱟᱠᱟᱱᱟ ᱟᱨ 2,07,000 ᱜᱤᱫᱽᱨᱟᱹ ᱟᱜ ᱠᱚᱯᱤ ᱪᱮᱠ ᱫᱚ ᱢᱟᱢᱩᱞᱤ ᱵᱟᱝ ᱠᱟᱱᱟ᱾ ᱟᱨ ᱴᱟᱭᱤᱢ ᱦᱚᱸ ᱞᱟᱜᱟᱜᱼᱟ, ᱨᱮᱡᱟᱞᱴ ᱚᱰᱚᱠ ᱨᱮ ᱦᱩᱭ ᱫᱟᱲᱮᱭᱟᱜᱼᱟ 1-1.5 ᱥᱟᱞ ᱟᱨᱦᱚᱸ ᱞᱟᱜᱟᱜᱼᱟ᱾ ᱚᱱᱟ ᱠᱷᱟᱹᱛᱤᱨ ᱛᱮ ᱱᱚᱣᱟ ᱠᱚ ᱯᱨᱚᱥᱛᱟᱵ ᱠᱚ ᱫᱚᱦᱚ ᱟᱠᱟᱫᱼᱟ, ᱡᱟᱦᱟᱸ ᱞᱮᱠᱟ ᱜᱮ ᱞᱚᱜᱚᱱ ᱮᱠᱡᱟᱢ ᱦᱩᱭᱩᱜ ᱢᱟ ᱟᱨ ᱞᱚᱜᱚᱱ ᱫᱷᱟᱨᱟ ᱡᱟᱦᱟᱸ ᱠᱚᱠᱚ ᱯᱟᱥᱟ ᱩᱱᱠᱩ ᱦᱚᱸ ᱥᱤᱞᱮᱠᱥᱚᱱ ᱦᱚᱸ ᱮᱢ ᱜᱟᱱᱚᱜ ᱢᱟ᱾ ᱪᱮᱫᱟᱜ ᱥᱮ 18 ᱥᱟᱞ ᱨᱮ ᱱᱤᱛᱚᱜ ᱫᱷᱟᱹᱵᱤᱡ ᱛᱮ ᱢᱚᱬᱮ ᱜᱚᱴᱮᱡ JPSC exam ᱜᱮ ᱦᱩᱭ ᱟᱠᱟᱱᱟ᱾ ᱟᱨ ᱱᱤᱛᱚᱜ ᱫᱷᱟᱹᱵᱤᱡ ᱛᱮ ᱪᱷᱟᱴᱴᱟ ᱨᱮᱱᱟᱜ ᱠᱳᱱᱳ ᱢᱮᱱᱥ ᱨᱮᱱᱟᱜ ᱨᱩᱴᱤᱱ ᱦᱚᱸ ᱵᱟᱝ ᱚᱰᱚᱠ ᱟᱠᱟᱱᱟ, ᱚᱱᱟ ᱠᱷᱟᱹᱛᱤᱨ ᱛᱮ ᱜᱷᱟᱹᱲᱤ ᱠᱚ ᱜᱷᱟᱹᱲᱤᱠᱚᱜ ᱠᱟᱱᱟ᱾ ᱟᱫᱚ ᱟᱹᱞᱤᱧ ᱞᱤᱧ ᱢᱮᱱᱟ, ᱟᱵᱚᱨᱮᱱ ᱡᱟᱦᱟᱸ ᱛᱤᱱᱟᱹᱜ ᱥᱟᱱᱛᱟᱲ ᱯᱟᱴᱷᱚᱠᱤᱭᱟᱹ ᱠᱚ ᱢᱮᱱᱟᱜ ᱠᱚᱣᱟ, ᱟᱯᱮ ᱥᱟᱱᱟᱢ ᱠᱚ ᱵᱮᱥᱴᱷᱤᱠ ᱛᱮᱭᱟᱨᱤ ᱛᱟᱵᱚᱱ ᱯᱮ ᱟᱨ ᱵᱮᱥᱴᱷᱤᱠ ᱯᱟᱲᱦᱟᱜ ᱯᱮ ᱛᱟᱵᱚᱱ, ᱛᱟᱠᱤ ᱟᱵᱚᱣᱟᱜ ᱥᱟᱱᱛᱟᱲ ᱥᱚᱢᱟᱡᱽ ᱨᱮᱱᱟᱜ ᱧᱩᱛᱩᱢ ᱵᱮᱥᱴᱷᱤᱠ ᱦᱩᱭᱩᱜ ᱢᱟ᱾ ᱥᱚᱢᱚᱭ ᱟᱹᱰᱤ ᱧᱟᱢᱚᱜ ᱠᱟᱱᱟ, 1 ᱥᱟᱞ 1.5 ᱥᱟᱞ ᱦᱩᱭᱱᱟ, ᱟᱨ ᱱᱚᱣᱟ ᱞᱮᱴ ᱫᱚ ᱞᱮᱴᱚᱜ ᱠᱟᱱ ᱜᱮᱭᱟ, ᱞᱮᱠᱤᱱ ᱚᱱᱟ ᱨᱮᱜᱮ ᱚᱯᱚᱨᱪᱩᱱᱤᱴᱤ ᱢᱮᱱᱟᱜᱼᱟ᱾ ᱟᱯᱮ ᱵᱮᱥᱴᱷᱤᱠ ᱛᱮᱭᱟᱨᱤ ᱯᱮ, ᱱᱳᱴᱥ ᱵᱮᱱᱟᱣ ᱯᱮ, ᱥᱢᱚᱞ ᱱᱳᱴᱥ ᱵᱮᱱᱟᱣ ᱯᱮ, ᱞᱮᱠᱤᱱ ᱵᱮᱥᱴᱷᱤᱠ ᱛᱮᱭᱟᱨᱤ ᱯᱮ ᱟᱨ ᱵᱮᱥᱴᱷᱤᱠ ᱵᱤᱱᱤᱰ ᱮᱢ ᱯᱮ᱾ ᱟᱨ ᱟᱹᱞᱤᱧ ᱞᱤᱧ ᱟᱥᱟᱭᱮᱫᱼᱟ, ᱟᱹᱞᱤᱧ ᱱᱚᱣᱟ ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱟᱦᱟᱸ ᱞᱤᱧ ᱜᱚᱲᱚ ᱫᱟᱲᱮᱭᱟᱯᱮᱭᱟ, ᱜᱚᱲᱚ ᱟᱯᱮᱭᱟᱞᱤᱧ᱾ ᱡᱟᱦᱟᱸ ᱞᱮᱠᱟᱱ ᱜᱮ ᱠᱷᱚᱵᱚᱨ ᱦᱤᱡᱩᱜᱼᱟ, ᱟᱹᱞᱤᱧ ᱱᱚᱣᱟ ᱣᱮᱵᱥᱟᱭᱤᱴ ᱠᱷᱚᱱ ᱞᱤᱧ ᱟᱯᱰᱮᱴ ᱠᱚᱞᱤᱧ ᱮᱢᱟ ᱯᱮᱭᱟ᱾ ᱟᱨ ᱡᱟᱦᱟᱸ ᱞᱮᱠᱟ ᱵᱚᱱ ᱧᱮᱞ ᱧᱟᱢᱮᱫᱼᱟ, ᱱᱤᱛᱚᱜ ᱫᱷᱟᱹᱵᱤᱡ ᱛᱮ ᱪᱷᱚᱴᱤ GS paper ᱛᱟᱦᱮᱸ ᱞᱮᱱᱟ, ᱦᱤᱱᱫᱤ ᱤᱝᱨᱮᱡᱤ 100 ᱱᱚᱢᱵᱚᱨ ᱨᱮᱱᱟᱜ ᱠᱟᱱᱟ ᱟᱨ ᱠᱳᱣᱟᱞᱤᱯᱷᱟᱭᱤᱝ ᱠᱟᱱᱟ, ᱟᱨ ᱚᱱᱟ ᱯᱚᱨᱮ ᱡᱟᱦᱟᱸ ᱛᱤᱱᱟᱹᱜ ᱢᱚᱬᱮ ᱜᱚᱴᱮᱡ ᱢᱮᱱᱟᱜᱼᱟ, ᱡᱚᱛᱚ ᱫᱚ ᱟᱹᱵᱤᱱᱟᱜ 200 200 ᱢᱟᱨᱠ ᱠᱟᱱᱟ᱾ ᱟᱨ ᱥᱮᱠᱮᱱᱰ ᱞᱮᱝᱜᱩᱭᱮᱡᱽ ᱯᱮᱯᱟᱨ ᱡᱟᱦᱟᱸ ᱛᱟᱦᱮᱱᱟ, ᱚᱱᱟ ᱫᱚ 150 ᱢᱟᱨᱠ ᱨᱮᱱᱟᱜ ᱠᱟᱱᱟ᱾ ᱟᱫᱚ ᱚᱱᱟ ᱦᱤᱥᱟᱹᱵ ᱛᱮ ᱧᱮᱞ ᱞᱮᱠᱷᱟᱱ ᱫᱚ ᱡᱚᱛᱚ ᱠᱷᱚᱱ ᱴᱳᱴᱟᱞ ᱢᱟᱨᱠᱥ ᱫᱚ ᱟᱵᱚᱣᱟᱜ 950 ᱦᱩᱭᱩᱜ ᱠᱟᱱᱟ, ᱟᱨ ᱤᱱᱴᱟᱨᱵᱷᱤᱭᱩ ᱨᱮᱱᱟᱜ ᱢᱤᱞᱟᱹᱣ ᱠᱟᱛᱮ 100 ᱱᱚᱢᱵᱚᱨ, ᱢᱟᱱᱮ ᱢᱤᱫ ᱦᱤᱥᱟᱹᱵ ᱫᱚ ᱧᱮᱞ ᱞᱮᱠᱷᱟᱱ 1050 ᱱᱚᱢᱵᱚᱨ ᱟᱵᱚᱣᱟᱜ ᱴᱳᱴᱟᱞ ᱠᱟᱱᱟ᱾ ᱚᱱᱟ ᱪᱮᱛᱟᱱ ᱨᱮᱜᱮ ᱢᱮᱨᱤᱴ ᱫᱚ ᱵᱮᱱᱟᱜᱼᱟ᱾ ᱟᱨ ᱡᱟᱦᱟᱸ ᱞᱮᱠᱟ ᱯᱮᱦᱞᱟ ᱯᱮᱯᱟᱨ ᱵᱚᱱ ᱧᱮᱞᱮᱜᱼᱟ ᱦᱤᱱᱫᱤ ᱟᱨ ᱤᱝᱨᱮᱡᱤ 100 ᱢᱟᱨᱠ, ᱫᱩᱥᱨᱟ ᱯᱮᱯᱟᱨ ᱵᱷᱟᱥᱟ ᱥᱟᱭᱮᱱᱥ, ᱱᱚᱣᱟ ᱨᱮᱜᱮ ᱟᱵᱚ 150 ᱢᱟᱨᱠ ᱨᱮᱱᱟᱜ ᱥᱟᱱᱛᱟᱲᱤ ᱞᱮᱝᱜᱩᱭᱮᱡᱽ ᱛᱟᱦᱮᱱᱟ, ᱱᱚᱣᱟ ᱯᱮᱯᱟᱨ ᱜᱮ ᱮᱢ ᱦᱩᱭᱩᱜᱼᱟ᱾ ᱛᱤᱥᱨᱟ ᱯᱮᱯᱟᱨ ᱛᱟᱵᱚᱱ ᱢᱮᱱᱟᱜᱼᱟ ᱥᱚᱢᱟᱡᱽ ᱵᱤᱜᱽᱜᱟᱱ, ᱤᱛᱤᱦᱟᱥ, ᱵᱷᱩᱜᱳᱞ, ᱡᱟᱦᱟᱸ ᱟᱵᱚᱣᱟᱜ 200 ᱢᱟᱨᱠ᱾ ᱪੌᱛᱷᱟ ᱯᱮᱯᱟᱨ ᱢᱮᱱᱟᱜᱼᱟ ᱵᱷᱟᱨᱚᱛᱤᱭᱚ ᱥᱚᱝᱵᱤᱫᱷᱟᱱ, ᱨᱟᱡᱽᱱᱤᱛᱤ, ᱞᱳᱠ ᱯᱨᱚᱥᱟᱥᱚᱱ ᱮᱱᱰ ᱜᱩᱰ ᱜᱚᱵᱷᱟᱨᱱᱮᱱᱥ, ᱴᱳᱴᱟᱞ ᱢᱟᱨᱠᱥ ᱢᱮᱱᱟᱜᱼᱟ 200᱾ ᱯᱟᱸᱪᱣᱟ ᱯᱮᱯᱟᱨ ᱛᱟᱵᱚᱱ ᱢᱮᱱᱟᱜᱼᱟ ᱤᱠᱳᱱᱚᱢᱤᱠᱥ, ᱟᱨ ᱪᱷᱟᱴᱴᱟ ᱯᱮᱯᱟᱨ ᱛᱟᱵᱚᱱ ᱢᱮᱱᱟᱜᱼᱟ᱾ ᱴᱷᱤᱠ᱾ ᱟᱫᱚ ᱱᱚᱣᱟ ᱠᱚ ᱧᱮᱞ ᱞᱮᱠᱷᱟᱱ ᱯᱮᱯᱟᱨ ᱢᱟ ᱟᱹᱰᱤ ᱴᱟᱯᱷ ᱜᱮᱭᱟ, ᱞᱮᱠᱤᱱ ᱚᱵᱡᱮᱠᱴᱤᱵᱷ ᱦᱩᱭᱩᱜ ᱠᱷᱟᱱ ᱟᱹᱰᱤ ᱯᱟᱨᱯᱷᱮᱠᱴ ᱛᱮᱭᱟᱨᱤ ᱦᱩᱭᱩᱜᱼᱟ, ᱚᱱᱟ ᱯᱚᱛᱮ ᱜᱮ ᱚᱱᱟ ᱠᱳᱣᱟᱞᱤᱯᱷᱟᱭ ᱜᱟᱱᱚᱜᱼᱟ᱾ ᱟᱫᱚ ᱱᱚᱣᱟ ᱞᱤᱧ ᱢᱮᱱᱟ, ᱥᱟᱱᱟᱢ ᱠᱚ ᱱᱟᱣᱟ ᱟᱯᱰᱮᱴ ᱵᱟᱠᱷᱨᱟ ᱞᱟᱹᱜᱤᱫ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱢᱟ᱾ ᱟᱯᱮ ᱤᱭᱩᱴᱩᱵᱽ ᱨᱮ ᱪᱟᱞᱟᱣ ᱠᱟᱛᱮ ᱥᱟᱱᱛᱟᱲ ᱤᱭᱩᱴᱩᱵᱽ ᱯᱮ ᱥᱟᱨᱪᱟ ᱟᱨ ᱚᱱᱟ ᱯᱟᱱᱛᱮ ᱠᱟᱛᱮ ᱟᱯᱮ ᱱᱚᱣᱟ ᱪᱮᱱᱮᱞ ᱯᱮ ᱞᱟᱭᱤᱠ ᱫᱟᱲᱮᱭᱟᱜᱼᱟ᱾ ᱟᱨ ᱡᱟᱦᱟᱱᱟᱜ ᱡᱩᱫᱤ ᱯᱷᱤᱰᱵᱮᱠ ᱮᱢ ᱨᱮᱱᱟᱜ ᱢᱮᱱᱟᱜᱼᱟ, ᱛᱚ ᱟᱯᱮ ᱰᱤᱥᱠᱨᱤᱯᱥᱚᱱ ᱨᱮ ᱧᱮᱞᱚᱜ ᱠᱟᱱᱟ santhaltodayofficial@gmail.com ᱨᱮᱯᱮ ᱢᱮᱞ ᱫᱟᱲᱮᱭᱟᱜᱼᱟ᱾ ᱛᱚ ᱡᱚᱛᱚ ᱦᱚᱲ ᱜᱮ ᱱᱚᱣᱟ ᱥᱟᱱᱛᱟᱲ ᱴᱩᱰᱮ ᱪᱮᱱᱮᱞ ᱵᱚᱱ ᱞᱟᱭᱤᱠ ᱢᱟ ᱟᱨ ᱥᱟᱵᱥᱠᱨᱟᱭᱤᱵ ᱛᱟᱵᱚᱱ ᱢᱟ᱾ ᱢᱟ ᱛᱚᱵᱮ ᱡᱚᱦᱟᱨ᱾